ᱤᱧᱟᱹᱜ ᱫᱚ ᱢᱚᱱᱮ ᱦᱩᱭᱩᱜ ᱠᱟᱱ ᱛᱤᱧᱟ, ᱟᱵᱚᱣᱟᱜ ᱡᱩᱢᱤᱫ ᱫᱟᱲᱮ ᱨᱮ ᱵᱟᱹᱭᱨᱤ ᱠᱚ ᱵᱚᱞᱚ ᱟᱠᱟᱱᱟ᱾ ᱟᱵᱚᱨᱮᱱ ᱟᱹᱜᱤᱞ ᱦᱟᱯᱲᱟᱢ ᱠᱚ ᱡᱟᱦᱟᱸ ᱵᱟᱨᱟᱦᱤ ᱵᱟᱵᱮᱨ ᱛᱮ ᱟᱵᱚᱣᱟᱜ ᱥᱚᱢᱟᱡᱽ ᱨᱟᱡᱽ ᱯᱟᱴ ᱠᱚ ᱛᱚᱞ ᱠᱮᱴᱮᱡ ᱞᱟᱜᱼᱟ, ᱪᱮᱫ ᱚᱡᱮ ᱛᱮᱪᱚ ᱛᱮᱦᱮᱧ ᱚᱱᱟ ᱛᱚᱞ ᱵᱷᱟᱭᱞᱟ ᱵᱷᱩᱭᱞᱩ ᱟᱠᱟᱱᱟ᱾ ᱛᱮᱦᱮᱧ ᱚᱱᱟ ᱛᱚᱞ ᱠᱟᱹᱴᱤᱡ ᱞᱟᱲᱟ ᱜᱚᱫ ᱟᱠᱟᱱᱟ᱾ ᱚᱱᱟᱛᱮ ᱟᱵᱚ ᱦᱚᱸᱵᱚᱱ ᱪᱷᱤᱝ ᱪᱷᱟᱹᱛᱩᱨ ᱟᱠᱟᱱᱟ, ᱰᱟᱭᱢᱟ ᱰᱩᱭᱢᱩ ᱟᱠᱟᱱᱟ᱾ ᱟᱯᱮ ᱧᱮᱞ ᱯᱮ, ᱚ-ᱟᱹᱫᱤᱵᱟᱹᱥᱤ ᱠᱚᱫᱚ, ᱮᱴᱟᱜ ᱡᱟᱹᱛᱤ ᱠᱚᱫᱚ, ᱫᱤᱥᱚᱢ ᱡᱟᱦᱟᱸᱭ ᱠᱚ ᱪᱟᱞᱟᱣ ᱮᱫᱟ, ᱩᱱᱠᱩ ᱫᱚ ᱟᱵᱚᱣᱟᱜ ᱦᱟᱛᱟᱣ ᱠᱟᱛᱮ, ᱟᱵᱚᱣᱟᱜ ᱨᱚᱰᱚᱡ ᱠᱟᱛᱮ, ᱟᱵᱚ ᱠᱚ ᱨᱚᱰᱚᱡ ᱠᱟᱛᱮ, ᱟᱠᱚ ᱫᱚ ᱫᱟᱞᱟᱱ ᱪᱮᱛᱟᱱ ᱫᱟᱞᱟᱱ ᱠᱚ ᱵᱮᱱᱟᱣ ᱮᱫᱟ, ᱠᱤᱥᱟᱹᱬ ᱠᱷᱚᱱ ᱠᱤᱥᱟᱹᱬ ᱠᱚ ᱵᱮᱱᱟᱜ ᱠᱟᱱᱟ, ᱴᱟᱠᱟ ᱢᱩᱨᱟᱹᱭ ᱠᱚ ᱵᱮᱱᱟᱣ ᱮᱫᱟ᱾ ᱟᱨ ᱟᱵᱚ ᱫᱚ ᱥᱮᱛᱟᱜ ᱠᱷᱚᱱ ᱟᱹᱭᱩᱵ ᱚᱛ, ᱠᱷᱮᱛ, ᱵᱟᱹᱫᱽ, ᱦᱟᱥᱟ ᱨᱮ ᱠᱟᱹᱢᱤ ᱠᱟᱛᱮ ᱦᱚᱸ ᱵᱟᱹᱱᱩᱜ ᱛᱟᱵᱚᱱᱟ ᱪᱮᱫ ᱜᱮ᱾ ᱮᱨᱟ ᱩᱨᱩ, ᱜᱤᱫᱟᱹᱨ ᱯᱤᱫᱟᱹᱨ ᱟᱛᱮ ᱱᱟᱢᱟᱞ ᱠᱟᱪᱷᱟᱲ ᱵᱚᱱ ᱪᱟᱞᱟᱜ ᱠᱟᱱᱟ, ᱢᱮᱱᱠᱷᱟᱱ ᱩᱠᱩᱨ ᱛᱟᱵᱚᱱ ᱠᱚ ᱪᱮᱬᱮ ᱠᱚᱲᱯᱟ? ᱥᱟᱨᱟᱫᱤᱱ ᱡᱚᱢᱟᱜ ᱧᱩᱣᱟᱜ ᱟᱱᱴᱟᱣ ᱛᱮᱜᱮ ᱚᱱᱟ ᱦᱚᱸ ᱪᱟᱵᱟᱜ ᱠᱟᱱᱟ᱾ ᱛᱟᱦᱞᱮ ᱛᱮᱦᱮᱧ ᱩᱭᱦᱟᱹᱨ ᱞᱟᱹᱠᱛᱤ ᱢᱮᱱᱟᱜ ᱛᱟᱵᱚᱱᱟ, ᱟᱵᱚᱣᱟᱜ ᱡᱩᱢᱤᱫ ᱫᱚᱨᱠᱟᱨ ᱛᱟᱵᱚᱱᱟ᱾ ᱱᱤᱛᱚᱜ ᱠᱚ ᱞᱟᱹᱭᱫᱟ ᱩᱱᱠᱩ ᱟᱹᱫᱤᱵᱟᱹᱥᱤ ᱠᱚᱜᱮ, ᱥᱟᱱᱛᱟᱲ ᱡᱟᱦᱟᱸ ᱵᱤᱨ ᱢᱚᱱᱫᱤᱨ ᱟᱯᱮ ᱯᱮ ᱫᱚᱦᱚ ᱞᱟᱜᱼᱟ ᱟᱠᱚᱴ ᱠᱟᱛᱮ, ᱡᱚᱛᱚᱱ ᱡᱚᱜᱟᱣ ᱠᱟᱛᱮ, ᱚᱱᱟ ᱵᱤᱨ ᱨᱮ ᱵᱚᱞᱚ ᱵᱟᱝ ᱯᱮ ᱧᱟᱢᱟ᱾ ᱟᱯᱮ ᱨᱮᱱ ᱟᱹᱜᱤᱞ ᱦᱟᱯᱲᱟᱢ ᱠᱚ ᱡᱟᱦᱟᱸ ᱰᱤ ᱵᱟᱲᱜᱮ ᱠᱚ ᱪᱟᱥ ᱞᱟᱜᱼᱟ, ᱚᱸᱰᱮ ᱛᱟᱦᱮᱱ ᱵᱟᱝ ᱯᱮ ᱧᱟᱢᱟ᱾ ᱡᱟᱦᱟᱸ ᱦᱟᱥᱟ ᱟᱯᱮ ᱯᱮ ᱪᱟᱥ ᱮᱫᱟ, ᱚᱱᱟ ᱪᱟᱥ ᱵᱟᱝ ᱯᱮ ᱧᱟᱢᱟ᱾ ᱟᱨ ᱥᱟᱱᱛᱟᱲᱤ ᱛᱮ ᱚᱞᱚᱜ ᱯᱟᱲᱦᱟᱣ ᱵᱟᱯᱮ ᱧᱟᱢᱟ᱾ ᱛᱟᱦᱞᱮ ᱟᱯᱮ ᱫᱚ ᱪᱮᱫ ᱯᱮ ᱧᱟᱢᱟ? ᱟᱯᱮ ᱫᱚ ᱴᱟᱢᱟᱠ ᱯᱮ ᱧᱟᱢᱟ, ᱟᱯᱮ ᱫᱚ ᱛᱩᱢᱫᱟᱜ ᱯᱮ ᱧᱟᱢᱟ, ᱟᱯᱮ ᱫᱚ ᱨᱮᱜᱽᱲᱟ ᱯᱮ ᱧᱟᱢᱟ, ᱟᱨ ᱟᱯᱮ ᱫᱚ ᱱᱮᱛᱟ ᱢᱚᱱᱛᱨᱤ ᱮᱱᱮᱡ ᱥᱮᱨᱮᱧ ᱨᱮ, ᱱᱮᱛᱟ ᱢᱚᱱᱛᱨᱤ ᱫᱟᱨᱟᱢ ᱨᱮ ᱞᱟᱦᱟᱨᱮ ᱮᱱᱮᱡ ᱨᱮᱱᱟᱜ ᱫᱟᱣ ᱯᱮ ᱧᱟᱢᱟ᱾ ᱟᱨ ᱟᱞᱮᱭᱟᱜ ᱚᱱᱟ ᱫᱩᱨᱜᱟᱹ ᱯᱩᱡᱟᱹ ᱟᱨ ᱠᱟᱹᱞᱤ ᱯᱩᱡᱟᱹ ᱨᱮ ᱥᱚᱦᱚᱨ ᱵᱟᱡᱟᱨ ᱠᱳᱞᱠᱟᱛᱟ ᱨᱮ ᱮᱱᱮᱡ ᱯᱮ ᱧᱟᱢᱟ᱾ ᱟᱨ ᱢᱩᱪᱟᱹᱫ ᱨᱮᱫᱚ ᱯᱤᱞᱪᱩ ᱨᱟᱥᱟ ᱪᱮᱯᱮᱡ ᱦᱟᱹᱴᱤᱧ ᱞᱟᱹᱜᱤᱫ ᱠᱟᱹᱴᱤᱡ ᱠᱟᱹᱣᱰᱤ ᱯᱮ ᱧᱟᱢᱟ᱾ ᱢᱟᱥᱮ᱾ বামসমাবল সবই হলো, আদিবাসীদের চাকরি কোথায় গেল? এই সরকার ধিক ধিক ধিক্কার। ধিক ধিক ধিক্কার। বামসমাবল সবই হলো, আদিবাসীদের চাকরি কোথায় গেল? এই সরকার ধিক ধিক ধিক্কার। ধিক ধিক ধিক্কার। বিধানসভায় চুপচাপ, আদিবাসী এলাকায় লুটপাট, লুটোতরাজে মদতদাতা আদিবাসী এমএলএ, হায় হায়। হায় হায় হায়। আদিবাসী এমএলএ, হায় হায়। হায় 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 হায়। ᱵᱚᱭᱦᱟ ᱠᱚ, ᱱᱤᱛᱚᱜ ᱟᱵᱚ ᱚᱱᱟ ᱠᱚ ᱩᱭᱦᱟᱹᱨ ᱨᱮᱱᱟᱜ ᱥᱚᱢᱚᱭ ᱦᱮᱡ ᱟᱠᱟᱱᱟ᱾ ᱟᱵᱚ ᱚᱱᱟ ᱠᱚ ᱟᱛᱮ ᱵᱷᱟᱹᱵᱤᱛ ᱨᱮᱱᱟᱜ ᱥᱚᱢᱚᱭ ᱦᱮᱡ ᱟᱠᱟᱱ ᱛᱟᱵᱚᱱᱟ ᱟᱨ ᱚᱱᱟ ᱠᱚ ᱵᱤᱨᱩᱫᱽ ᱨᱮ ᱞᱟᱹᱲᱦᱟᱹᱭ ᱨᱮᱱᱟᱜ ᱚᱠᱛᱚ ᱥᱮᱴᱮᱨ ᱟᱠᱟᱱ ᱛᱟᱵᱚᱱᱟ᱾ ᱫᱮᱞᱟ, ᱛᱟᱢᱟᱢ ᱵᱚᱭᱦᱟ ᱠᱚᱵᱚᱱ ᱡᱩᱢᱤᱫᱚᱜᱼᱟ ᱟᱨ ᱞᱟᱹᱲᱦᱟᱹᱭ ᱴᱟᱺᱰᱤ ᱨᱮᱵᱚᱱ ᱟᱬᱜᱚᱱᱟ᱾ ᱟᱨ ᱥᱮᱪᱮᱫ ᱟᱠᱟᱱ ᱢᱟᱹᱭ ᱵᱟᱹᱵᱩ ᱛᱟᱠᱚ ᱫᱚᱧ ᱞᱟᱹᱭ ᱦᱚᱴᱚ ᱟᱠᱚᱣᱟ, ᱟᱯᱮ ᱫᱚ ᱠᱟᱹᱴᱤᱡ ᱟᱹᱠᱤᱞ ᱜᱮᱭᱟᱱ ᱯᱮ ᱥᱤᱨᱡᱟᱹᱣ ᱟᱠᱟᱱᱟ, ᱠᱟᱹᱴᱤᱡ ᱚᱞᱚᱜ ᱯᱟᱲᱦᱟᱣ ᱛᱮᱯᱮ ᱞᱟᱹᱴᱩ ᱟᱠᱟᱱᱟ᱾ ᱟᱯᱮ ᱯᱮ ᱵᱟᱲᱟᱭᱟ ᱡᱮ ᱚᱞᱚᱜ ᱯᱟᱲᱦᱟᱣ ᱜᱮ ᱦᱩᱭᱩᱜ ᱠᱟᱱᱟ ᱢᱤᱫᱴᱟᱝ ᱡᱟᱹᱛᱤᱭᱟᱜ ᱥᱤᱨ ᱫᱟᱲᱟ ᱥᱮ ᱢᱮᱨᱩᱫᱚᱱᱰᱚ᱾ ᱛᱟᱦᱞᱮ ᱚᱱᱟ ᱚᱞᱚᱜ ᱯᱟᱲᱦᱟᱣ, ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ ᱡᱩᱫᱤ ᱟᱵᱚ ᱵᱟᱵᱚᱱ ᱫᱟᱲᱮᱭᱟᱜᱼᱟ, ᱪᱤᱠᱟᱹᱛᱮ ᱟᱵᱚ ᱵᱚᱱ ᱞᱟᱦᱟᱜᱼᱟ? ᱪᱤᱠᱟᱹᱛᱮ ᱟᱵᱚᱣᱟᱜ ᱡᱟᱹᱛᱤ ᱞᱟᱦᱟᱜᱼᱟᱭ? ᱢᱤᱫ ᱫᱤᱱ ᱫᱚ ᱱᱚᱣᱟ ᱫᱷᱩᱲᱤ ᱫᱷᱟᱹᱨᱛᱤ ᱠᱷᱚᱱ ᱥᱟᱱᱛᱟᱲ ᱡᱟᱹᱛᱤᱭᱟᱜ ᱩᱯᱨᱩᱢ ᱜᱮ ᱵᱟᱝ ᱛᱟᱦᱮᱱᱟ᱾ ᱚᱱᱟᱛᱮ ᱥᱮᱪᱮᱫ ᱟᱠᱟᱱ ᱢᱟᱹᱭ ᱵᱟᱹᱵᱩ ᱛᱟᱠᱚ, ᱞᱟᱦᱟ ᱦᱤᱡᱩᱜ ᱯᱮ, ᱱᱚᱠᱚᱞ ST certificate ᱵᱤᱨᱩᱫᱽ ᱨᱮ ᱞᱟᱦᱟ ᱦᱤᱡᱩᱜ ᱯᱮ, ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱵᱟᱵᱚᱫ ᱛᱮ ᱯᱨᱤᱛᱷᱚᱠ ᱥᱟᱱᱛᱟᱞᱤ ᱵᱳᱨᱰ ᱜᱚᱴᱷᱚᱱ ᱨᱮᱱᱟᱜ ᱫᱟᱹᱵᱤ ᱛᱮ᱾ ᱟᱞᱮ ᱢᱮᱱᱟᱜ ᱞᱮᱭᱟ ᱥᱟᱱᱟᱢ ᱠᱚ ᱟᱯᱮ ᱥᱚᱸᱜᱮ᱾ ᱟᱹᱰᱤ ᱜᱟᱱ ᱠᱟᱛᱷᱟ ᱜᱤᱧ ᱢᱮᱱ ᱮᱫᱟ, ᱚᱠᱛᱚ ᱦᱚᱸ ᱯᱚᱞᱚᱢᱚᱜ ᱠᱟᱱᱟ᱾ ᱢᱩᱪᱟᱹᱫ ᱨᱮ ᱦᱩᱞᱜᱟᱹᱨᱤᱭᱟᱹ ᱢᱟᱱᱚᱛᱟᱱ ᱵᱳᱫᱽᱫᱚᱱᱟᱛᱷ ᱦᱟᱸᱥᱫᱟᱣᱟᱜ ᱢᱤᱫᱴᱟᱝ ᱚᱱᱚᱬᱦᱮ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱟ᱾ ᱞᱟᱹᱲᱦᱟᱹᱭ᱾ ᱞᱟᱹᱲᱦᱟᱹᱭ ᱢᱮ ᱟᱹᱫᱤᱢ, ᱫᱤᱱ ᱫᱤᱱ, ᱞᱟᱹᱲᱦᱟᱹᱭ ᱢᱮ ᱟᱢ ᱫᱚ ᱫᱤᱱ, ᱥᱟᱱᱟᱢᱟᱜ ᱮᱢ ᱮᱲᱮ ᱦᱚᱪᱚᱜ ᱠᱟᱱ ᱫᱚ᱾ ᱮᱴᱟᱜ ᱮᱴᱟᱜ ᱢᱟᱱᱣᱟ ᱴᱷᱮᱱ ᱠᱷᱚᱱ ᱧᱮᱞ ᱢᱮ, ᱫᱤᱥᱟᱹᱭ ᱢᱮ, ᱵᱷᱟᱹᱵᱤᱛᱚᱜ ᱢᱮ᱾ ᱥᱟᱱᱛᱟᱲ ᱠᱷᱚᱱ ᱠᱚ ᱮᱥᱮᱞᱮᱫ ᱢᱮ, ᱥᱟᱱᱛᱟᱲ ᱠᱷᱚᱱ ᱠᱚ ᱫᱤᱠᱩᱭᱮᱫ ᱢᱮ, ᱟᱢᱨᱮᱱ ᱵᱚᱸᱜᱟ ᱵᱩᱨᱩ ᱵᱟᱹᱜᱤ ᱠᱟᱛᱮ ᱮᱴᱟᱜ ᱠᱚᱠᱚ ᱵᱚᱸᱜᱟ ᱦᱚᱪᱚᱭᱮᱫ ᱢᱮ᱾ ᱡᱟᱦᱮᱨ ᱡᱟᱱᱛᱷᱟᱲ ᱠᱚ ᱩᱴᱷᱟᱹᱣᱮᱫ ᱛᱟᱢ ᱫᱚ, ᱵᱮᱱᱟᱣ ᱪᱤᱛᱟᱹᱨ ᱠᱚ ᱜᱚᱴ ᱦᱚᱪᱚᱭᱮᱫ ᱢᱮ ᱫᱚ, ᱩᱨᱩᱢ ᱠᱩᱱᱴᱩᱨ ᱵᱚᱸᱜᱟ ᱵᱩᱨᱩ ᱨᱮ ᱡᱤᱭᱟᱹᱲ ᱫᱚᱦᱚ ᱠᱚᱢ ᱩᱱᱠᱩ ᱟᱢ ᱢᱩᱫᱽ ᱨᱮ᱾ ᱡᱤᱭᱟᱹᱲ ᱫᱚᱦᱚᱭ ᱢᱮ ᱟᱢᱟᱜ ᱞᱟᱠᱪᱟᱨ, ᱥᱟᱵ ᱫᱟᱨᱟᱢ ᱢᱮ ᱠᱷᱮᱨᱣᱟᱞ, ᱚᱞᱚᱜ ᱪᱮᱢᱮᱫ ᱢᱮ, ᱪᱤᱠᱤ ᱫᱩᱞᱟᱹᱲ ᱢᱮ, ᱟᱢᱟᱜ ᱟᱹᱱᱟᱹᱨᱤ ᱟᱢ ᱜᱮ ᱫᱚᱦᱚᱭ ᱢᱮ᱾ ᱢᱚᱪᱟ ᱢᱚᱪᱟ ᱛᱮ ᱦᱮᱡ ᱟᱹᱜᱩ ᱟᱠᱟᱱ ᱵᱤᱱᱛᱤ ᱵᱟᱠᱷᱮᱬ ᱮᱢᱟᱱ ᱮᱢᱟᱱ ᱚᱞᱚᱜ ᱟᱠᱷᱚᱨ ᱛᱮ ᱛᱚᱞ ᱫᱚᱦᱚᱭ ᱢᱮ᱾ ᱟᱢᱟᱜ ᱡᱟᱹᱛ, ᱯᱟᱹᱨᱥᱤ, ᱱᱟᱜᱟᱢ ᱡᱷᱚᱛᱚ ᱜᱮ᱾ ᱟᱢᱟᱜ ᱱᱟᱜᱟᱢ ᱫᱚ ᱟᱢ ᱜᱮ ᱚᱞ ᱢᱮ᱾ ᱟᱢ ᱠᱷᱚᱱ ᱫᱚ ᱚᱠᱚᱭ ᱦᱚᱸ ᱵᱟᱹᱲᱛᱤ ᱵᱟᱝ ᱜᱮ ᱵᱟᱝ ᱠᱚ ᱵᱟᱰᱟᱭ ᱫᱚ ᱯᱟᱞᱮᱱ᱾ ᱱᱮᱦᱚᱨ ᱛᱟᱦᱮᱸᱭᱮᱱᱟ ᱜᱷᱟᱱᱮ ᱜᱷᱟᱱᱮ, ᱞᱟᱹᱲᱦᱟᱹᱭ ᱢᱮ, ᱞᱟᱹᱲᱦᱟᱹᱭ ᱢᱮ, ᱮᱵᱷᱮᱱᱚᱜ ᱢᱮ, ᱮᱵᱷᱮᱱᱚᱜ ᱢᱮ᱾ ᱵᱟᱹᱲᱤᱡ ᱵᱤᱨᱩᱫᱽ ᱨᱮ ᱛᱤᱸᱜᱩᱱ ᱢᱮ, ᱵᱟᱹᱲᱤᱡ ᱵᱤᱨᱩᱫᱽ ᱨᱮ ᱦᱩᱞᱥᱟᱹᱭ ᱢᱮ᱾ ᱞᱟᱹᱲᱦᱟᱹᱭ ᱢᱮ ᱟᱹᱫᱤᱢ, ᱫᱤᱱ ᱫᱤᱱ ᱞᱟᱹᱲᱦᱟᱹᱭ ᱢᱮ ᱟᱢ ᱫᱚ ᱫᱤᱱ᱾ ᱟᱨᱦᱚᱸ ᱞᱟᱹᱠᱛᱤ ᱞᱟᱹᱠᱛᱤ ᱴᱷᱟᱶ ᱨᱮ ᱡᱚᱦᱟᱨ, ᱥᱚᱢᱢᱟᱱ ᱟᱨ ᱫᱩᱞᱟᱹᱲ ᱮᱢ ᱠᱟᱛᱮᱧ ᱢᱩᱪᱟᱹᱫ ᱠᱮᱫᱟ᱾ লড়ছি, লড়বো, আদিবাসী অধিকার ছিনিয়ে আনবো, আনবো, আনবো। আদিবাসীর জমি ধিক্কার, ধিক্কার, ধিক্কার। ফুলো ঝানো ধিক্কার, ধিক্কার, ধিক্কার।